ᱡᱚᱦᱟᱨ᱾ ᱟᱹᱰᱤ ᱢᱟᱱᱚᱛᱟᱱ ᱜᱚ-ᱵᱟᱵᱟ, ᱵᱚᱭᱦᱟ ᱢᱤᱥᱨᱟ ᱠᱚ, ᱢᱟᱲᱟᱝ ᱨᱮ ᱤᱧ ᱥᱮᱫ ᱠᱷᱚᱱ ᱟᱹᱰᱤ ᱟᱹᱰᱤ ᱜᱩᱱ ᱢᱟᱱᱟᱣ ᱡᱚᱦᱟᱨ᱾ ᱱᱤᱭᱟᱹ ᱦᱤᱡᱩᱜ ᱠᱟᱱ ᱞᱳᱠᱥᱚᱵᱷᱟ ᱪᱩᱱᱟᱣ ᱨᱮ ᱟᱵᱚ ᱨᱟᱡᱽᱢᱚᱦᱚᱞ ᱞᱳᱠᱥᱚᱵᱷᱟ ᱠᱷᱚᱱ ᱟᱵᱚᱨᱮᱱ ᱥᱟᱝᱥᱚᱫ ᱯᱨᱚᱛᱭᱟᱥᱤ, ᱱᱚᱣᱟ ᱡᱷᱟᱲᱠᱷᱚᱸᱰ ᱨᱟᱡᱽ ᱨᱮᱱ ᱫᱤᱞᱜᱟᱹᱨᱤᱭᱟᱹ ᱱᱮᱛᱟ, ᱠᱨᱟᱱᱛᱤᱠᱟᱨᱤ ᱱᱮᱛᱟ, ᱢᱟᱱᱚᱛᱟᱱ ᱞᱚᱵᱤᱱ ᱦᱮᱢᱵᱨᱚᱢ ᱫᱟᱫᱟ ᱟᱵᱚ ᱞᱟᱹᱜᱤᱫ ᱜᱚᱴᱟ ᱫᱤᱱ ᱥᱚᱲᱚᱠ ᱠᱷᱚᱡ ᱥᱚᱫᱚᱱ ᱦᱟᱹᱵᱤᱡ ᱟᱭᱢᱟ ᱞᱮᱠᱟᱱᱟᱜ ᱱᱟᱪᱟᱨ ᱦᱚᱲ ᱞᱟᱹᱜᱤᱫ, ᱨᱮᱸᱜᱮᱡ ᱦᱚᱲ ᱞᱟᱹᱜᱤᱫ, ᱥᱛᱷᱟᱱᱤᱭᱚ ᱢᱩᱫᱽᱫᱟ ᱞᱟᱹᱜᱤᱫ, ᱤᱥᱠᱮ ᱵᱟᱫ ᱡᱚᱞ ᱡᱚᱝᱜᱚᱞ ᱡᱟᱢᱤᱱ ᱞᱟᱹᱜᱤᱫ ᱱᱩᱭ ᱞᱟᱜᱟᱛᱟᱨ ᱟᱣᱟᱡᱽ ᱮ ᱵᱩᱞᱚᱱᱫ ᱫᱟᱭ, ᱟᱣᱟᱡᱽ ᱮ ᱨᱟᱠᱟᱵ ᱫᱟ᱾ ᱟᱨ ᱥᱚᱨᱠᱟᱨ ᱴᱷᱮᱱ ᱠᱷᱚᱱ ᱚᱠᱟ ᱞᱮᱠᱟᱛᱮ ᱱᱚᱣᱟ ᱡᱷᱟᱲᱠᱷᱚᱸᱰ ᱨᱟᱡᱽ ᱨᱮᱭᱟᱜ ᱵᱤᱠᱟᱥ ᱦᱩᱭᱩᱜᱼᱟ, ᱪᱤᱠᱟᱹᱛᱮ ᱱᱚᱰᱮᱱ ᱠᱚ ᱵᱮᱨᱳᱡᱽᱜᱟᱨ ᱠᱚᱲᱟ ᱠᱚᱣᱟᱜ ᱨᱳᱡᱽᱜᱟᱨ ᱠᱚ ᱧᱟᱢ, ᱪᱤᱠᱟᱹᱛᱮ ᱱᱚᱰᱮᱱ ᱠᱚ ᱦᱚᱲᱟᱜ ᱪᱟᱥᱵᱟᱥ ᱞᱟᱹᱜᱤᱫ ᱫᱟᱜ ᱨᱮᱱᱟᱜ ᱵᱮᱵᱚᱥᱛᱷᱟ, ᱤᱥᱠᱮ ᱵᱟᱫ ᱟᱭᱢᱟ ᱨᱚᱠᱚᱢ ᱨᱮᱸᱜᱮᱡ ᱦᱚᱲ ᱞᱟᱹᱜᱤᱫ ᱱᱩᱭ ᱡᱟᱭᱡᱩᱜᱽ ᱥᱚᱫᱚᱱ ᱨᱮ ᱠᱟᱛᱷᱟᱭ ᱫᱚᱦᱚᱭᱟ᱾ ᱟᱫᱚ ᱚᱱᱟ ᱛᱮᱜᱮ ᱤᱧ ᱥᱮᱫ ᱠᱷᱚᱡ ᱢᱟᱲᱟᱝ ᱨᱮ ᱨᱟᱡᱽᱢᱚᱦᱚᱞ ᱞᱳᱠᱥᱚᱵᱷᱟ ᱪᱷᱮᱛᱨᱚ ᱨᱮᱱ ᱱᱮᱛᱟ ᱢᱟᱱᱚᱛᱟᱱ ᱞᱚᱵᱤᱱ ᱫᱟᱫᱟ ᱡᱮᱢᱚᱱ ᱱᱤᱭᱟᱹ ᱫᱚᱢ ᱨᱟᱡᱽᱢᱚᱦᱚᱞ ᱞᱳᱠᱥᱚᱵᱷᱟ ᱥᱚᱝᱥᱚᱫᱤᱭᱚ ᱪᱷᱮᱛᱨᱚ ᱠᱷᱚᱱ ᱱᱩᱭ ᱜᱮ ᱮᱢᱯᱤ ᱵᱚᱱ ᱪᱩᱱᱟᱹᱣᱮᱭᱟ᱾ ᱟᱨ ᱨᱟᱡᱽᱢᱚᱦᱚᱞ ᱪᱷᱮᱛᱨᱚ ᱚᱠᱟ ᱞᱮᱠᱟᱛᱮ ᱵᱤᱠᱟᱥ ᱦᱩᱭᱩᱜᱼᱟ, ᱚᱱᱠᱟ ᱞᱮᱠᱟ ᱵᱚᱱ ᱠᱟᱹᱢᱤᱭᱟ᱾ ᱞᱚᱵᱤᱱ ᱫᱟᱫᱟ ᱛᱤᱦᱤᱧ ᱠᱷᱚᱱ ᱵᱟᱝ, ᱦᱟᱱᱟ ᱢᱟᱱᱚᱛᱟᱱ ᱥᱤᱵᱩ ᱥᱚᱨᱮᱱ ᱫᱤᱥᱚᱢ ᱜᱩᱨᱩ ᱟᱵᱚᱨᱮᱱ, ᱩᱱᱤ ᱥᱚᱸᱜᱮ ᱱᱩᱭ ᱱᱚᱣᱟ ᱡᱷᱟᱲᱠᱷᱚᱸᱰ ᱨᱟᱡᱽ ᱵᱷᱮᱜᱟᱨ ᱞᱟᱹᱜᱤᱫ ᱛᱮ ᱟᱭᱢᱟ ᱫᱤᱱ ᱠᱷᱚᱱ ᱥᱚᱝᱜᱷᱚᱨᱥ ᱟᱹᱜᱩ ᱠᱟᱫᱟᱭ᱾ ᱟᱨ ᱱᱤᱛ ᱦᱚᱸ ᱵᱚᱨᱤᱭᱚ ᱪᱷᱮᱛᱨᱚ ᱨᱮᱱ MLA ᱠᱟᱱ ᱨᱮᱦᱚᱸᱭ, ᱮᱱᱦᱚᱸ ᱱᱩᱭ ᱫᱚ ᱚᱠᱟᱴᱟᱜ ᱥᱟᱹᱨᱤᱭᱟᱜ ᱠᱟᱱᱟ ᱪᱷᱮᱛᱨᱚ ᱞᱟᱹᱜᱤᱫ, ᱱᱚᱰᱮᱱᱟᱜ ᱥᱛᱷᱟᱱᱤᱭᱚ ᱢᱩᱫᱽᱫᱟ ᱞᱟᱹᱜᱤᱫ ᱟᱨ 1932 ᱠᱷᱟᱛᱤᱭᱟᱱᱤ ᱨᱟᱹᱭᱟᱹᱛ ᱞᱟᱹᱜᱤᱫ, ᱵᱚᱞᱮ ᱚᱠᱟ ᱞᱮᱠᱟᱛᱮ ᱟᱵᱚ ᱵᱚᱱ ᱠᱮᱴᱮᱡᱚᱜᱼᱟ, ᱱᱚᱰᱮᱱᱟᱜ ᱜᱨᱟᱢ ᱥᱚᱵᱷᱟ ᱚᱠᱟ ᱞᱮᱠᱟ ᱠᱮᱴᱮᱡᱚᱜᱼᱟ, ᱯᱮᱥᱟ ᱮᱠᱴ ᱚᱠᱟ ᱞᱮᱠᱟᱛᱮ ᱠᱮᱴᱮᱡᱚᱜᱼᱟ, ᱚᱱᱟ ᱞᱮᱠᱟ ᱱᱩᱭ ᱫᱚᱭ ᱨᱚᱲ ᱟᱹᱜᱩᱭᱮᱫ ᱠᱟᱱᱟᱭ, ᱟᱣᱟᱡᱽ ᱮ ᱵᱩᱞᱚᱱᱫ ᱫᱟᱭ᱾ ᱟᱫᱚ ᱤᱧ ᱫᱚ ᱱᱚᱣᱟᱧ ᱢᱮᱱᱟ, ᱡᱮᱢᱚᱱ ᱱᱚᱰᱮᱱ ᱠᱚ ᱦᱚᱲ ᱛᱤᱱ ᱯᱟᱦᱟᱲ, ᱢᱤᱨᱡᱟ ᱪᱚᱠᱤ, ᱵᱟᱨᱦᱟᱨᱣᱟ, ᱯᱟᱠᱩᱲ, ᱛᱮ ᱛᱤᱞᱵᱷᱤᱴᱟ, ᱤᱥᱠᱮ ᱵᱟᱫ ᱢᱩᱨᱟᱨᱳᱭ, ᱱᱚᱣᱟ ᱠᱚᱨᱮᱱ ᱦᱚᱲ ᱡᱮᱢᱚᱱ ᱜᱟᱫᱮᱞ ᱥᱮ ᱜᱟᱫᱮᱞ ᱦᱚᱲ ᱡᱮᱢᱚᱱ ᱵᱟᱝᱜᱟᱞ ᱛᱮᱠᱚ ᱪᱟᱞᱟᱜ ᱠᱟᱱ ᱠᱷᱟᱴᱟᱜ ᱞᱟᱹᱜᱤᱫ, ᱪᱟᱥᱵᱟᱥ ᱞᱟᱹᱜᱤᱫ᱾ ᱟᱫᱚ ᱤᱧ ᱫᱩᱧ ᱢᱮᱱᱟ, ᱡᱩᱫᱤ ᱱᱚᱰᱮᱱᱤᱡ ᱥᱚᱨᱠᱟᱨ ᱦᱚᱸ, ᱱᱚᱰᱮᱱᱤᱡ MP ᱦᱚᱸ ᱡᱩᱫᱤ ᱱᱚᱰᱮᱱ ᱠᱚ ᱦᱚᱲ ᱞᱟᱹᱜᱤᱫ ᱚᱱᱠᱟ ᱯᱟᱴᱟᱣ ᱫᱟᱜ ᱨᱮᱱᱟᱜ ᱵᱮᱵᱚᱥᱛᱷᱟ ᱞᱮᱠᱷᱟᱡ, ᱱᱚᱰᱮᱱ ᱠᱚ ᱦᱚᱲ ᱚᱦᱚ ᱠᱚ ᱪᱟᱞᱟᱣ ᱠᱚᱜᱼᱟ ᱵᱚᱨᱫᱷᱚᱢᱟᱱ ᱛᱮ ᱠᱷᱟᱴᱟᱜ ᱞᱟᱹᱜᱤᱫ᱾ ᱟᱫᱚ ᱤᱧ ᱫᱩᱧ ᱢᱮᱱᱟ, ᱡᱮᱢᱚᱱ ᱟᱵᱚᱨᱮᱱ ᱨᱚᱵᱤᱱᱫᱨᱚ ᱫᱟ ᱱᱩᱭ ᱫᱚ ᱡᱮᱢᱚᱱ ᱡᱤᱛᱟᱹᱜ, ᱟᱨ ᱡᱤᱛᱠᱟᱹᱨ ᱠᱟᱛᱮ ᱱᱩᱭ ᱡᱮᱢᱚᱱ ᱱᱚᱰᱮ ᱱᱚᱣᱟ ᱮᱨᱤᱭᱟ, ᱱᱚᱣᱟ ᱪᱷᱮᱛᱨᱚ ᱨᱮᱱ ᱡᱮᱢᱚᱱ ᱱᱚᱝᱠᱟᱭ ᱠᱟᱹᱢᱤ, ᱡᱮᱢᱚᱱ ᱱᱚᱰᱮᱱ ᱠᱚ ᱦᱚᱲ ᱱᱚᱰᱮ ᱜᱮ ᱨᱳᱡᱽᱜᱟᱨ ᱵᱚᱱ ᱧᱟᱢ, ᱱᱚᱰᱮᱱ ᱠᱚ ᱵᱮᱨᱳᱡᱽᱜᱟᱨ ᱠᱚᱲᱟ ᱱᱚᱰᱮ ᱠᱚ ᱡᱮᱢᱚᱱ ᱨᱳᱡᱽᱜᱟᱨ ᱠᱚ ᱧᱟᱢ, ᱮᱴᱟᱜ ᱛᱮ ᱡᱮᱢᱚᱱ ᱵᱟᱠᱚ ᱪᱟᱞᱟᱜᱼᱟ᱾ ᱚᱱᱟᱛᱮ ᱤᱧ ᱫᱩᱧ ᱢᱮᱱᱟ ᱡᱮ ᱦᱤᱡᱩᱜ ᱠᱟᱱ ᱱᱚᱣᱟ ᱨᱟᱡᱽᱢᱚᱦᱚᱞ ᱞᱳᱠᱥᱚᱵᱷᱟ ᱪᱷᱮᱛᱨᱚ MP election ᱨᱮ ᱟᱵᱚᱨᱮᱱ ᱢᱟᱱᱚᱛᱟᱱ ᱫᱤᱞᱜᱟᱹᱨᱤᱭᱟᱹ ᱡᱩᱡᱷᱟᱨᱩ ᱱᱮᱛᱟ ᱢᱟᱱᱚᱛᱟᱱ ᱨᱚᱵᱤᱱ ᱫᱟᱫᱟ ᱵᱚᱱ ᱵᱷᱳᱴ ᱟᱭᱟ, ᱡᱮᱢᱚᱱ ᱱᱩᱭ ᱟᱨᱦᱚᱸ ᱢᱚᱡᱽ ᱛᱮ ᱱᱩᱭ ᱡᱤᱛᱟᱹᱣ ᱠᱟᱛᱮ ᱫᱤᱞᱞᱤ ᱵᱟᱹᱭᱥᱤ ᱨᱮ ᱱᱚᱰᱮᱱᱟᱜ ᱥᱚᱢᱚᱥᱭᱟ, ᱱᱚᱰᱮᱱᱟᱜ ᱠᱟᱛᱷᱟ ᱡᱮᱢᱚᱱ ᱫᱤᱞᱞᱤ ᱵᱟᱹᱭᱥᱤ ᱨᱮ ᱫᱚᱦᱚᱭ᱾ ᱢᱟ, ᱡᱚᱭ ᱦᱤᱱᱫ, ᱡᱚᱭ ᱡᱷᱟᱲᱠᱷᱚᱸᱰ, ᱥᱤᱫᱚ ᱠᱟᱹᱱᱦᱩ ᱚᱢᱚᱨ ᱨᱚᱦᱮ᱾